ᱢᱟᱹᱡᱷᱤ ᱢᱚᱱᱴᱩ ᱦᱮᱢᱵᱨᱚᱢ, ᱟᱨ ᱱᱚᱰᱮ ᱯᱮ ᱡᱟᱣᱨᱟ ᱟᱠᱟᱱ ᱜᱚ ᱵᱟᱵᱟ ᱵᱚᱭᱦᱟ ᱢᱤᱥᱨᱟ ᱟᱨ ᱯᱟᱹᱴᱷᱩᱣᱟᱹ ᱠᱩᱲᱤ ᱠᱚᱲᱟ ᱠᱚ, ᱤᱧ ᱥᱮᱫ ᱠᱷᱚᱱ ᱟᱭᱢᱟ ᱥᱟᱨᱦᱟᱣ ᱡᱚᱦᱟᱨ ᱤᱧ ᱪᱟᱞ ᱟᱯᱮ ᱠᱟᱱᱟ᱾ ᱟᱨ ᱛᱮᱦᱮᱧ ᱫᱚ ᱟᱵᱚ ᱵᱤᱨ ᱦᱟᱥᱟ ᱵᱟᱵᱚᱫ ᱛᱮᱵᱚᱱ ᱜᱟᱞᱢᱟᱨᱟᱜᱼᱟ, ᱯᱷᱚᱨᱮᱥᱴ ᱵᱤᱥᱚᱭ ᱛᱮ᱾ ᱦᱚᱭᱛᱳ ᱤᱧ ᱢᱮᱱᱟ ᱤᱧ ᱠᱷᱚᱱ ᱡᱟᱹᱥᱛᱤ ᱟᱯᱮ ᱯᱮ ᱵᱟᱲᱟᱭᱟ, ᱠᱟᱨᱚᱱ ᱟᱯᱮ ᱯᱷᱚᱨᱮᱥᱴ ᱨᱮᱭᱟᱜ ᱯᱮ ᱠᱟᱹᱢᱤᱭᱮᱫᱟ ᱥᱮ ᱯᱷᱚᱨᱮᱥᱴ ᱨᱮ ᱢᱮᱱᱟᱜ ᱯᱮᱭᱟ᱾ ᱟᱨ ᱱᱚᱰᱮ ᱡᱮᱦᱮᱛᱩ ᱢᱤᱫᱴᱮᱡ FRC committee ᱢᱮᱱᱟᱜᱼᱟ, ᱟᱥᱚᱜ ᱟᱹᱧ ᱯᱟᱥᱮᱡ ᱦᱚᱭᱛᱳ ᱤᱧ ᱚᱠᱟ ᱠᱚᱨᱮ ᱵᱟᱹᱧ ᱵᱩᱡᱷᱟᱹᱣ ᱦᱚᱪᱚ ᱞᱮᱯᱮ ᱠᱷᱟᱱ, ᱛᱟᱨ ᱟᱱᱛᱟᱨ ᱞᱮᱠᱷᱟᱱ ᱡᱟᱹᱨᱩᱲ ᱟᱯᱮ ᱚᱱᱟ ᱠᱚ ᱟᱯᱮ ᱡᱟᱹᱨᱩᱲ ᱯᱮ ᱵᱩᱡᱷᱟᱹᱣ ᱠᱟᱜ ᱜᱮᱭᱟ ᱥᱮ ᱡᱟᱹᱨᱩᱲ ᱵᱟᱰᱟᱭ ᱨᱮ ᱟᱯᱮ ᱠᱩᱨᱩᱢᱩᱴᱩᱭᱟ, ᱤᱧ ᱦᱚᱧ ᱠᱩᱨᱩᱢᱩᱴᱩᱭᱟ ᱡᱮᱢᱚᱱ ᱵᱮᱥ ᱛᱮᱧ ᱵᱩᱡᱷᱟᱹᱣ ᱦᱚᱪᱚ ᱯᱮ᱾ ᱛᱚ ᱯᱟᱹᱦᱤᱞ ᱜᱮ ᱵᱤᱨ ᱦᱟᱥᱟ ᱨᱮᱵᱚ ᱛᱟᱦᱮᱱ ᱠᱷᱟᱱ, ᱯᱷᱚᱨᱮᱥᱴ ᱨᱮᱵᱚᱱ ᱛᱟᱦᱮᱱ ᱠᱷᱟᱱ, ᱟᱵᱚ ᱚᱱᱟ ᱦᱟᱥᱟ ᱨᱮᱭᱟᱜ ᱚᱫᱷᱤᱠᱟᱨ ᱧᱟᱢ ᱡᱟᱹᱨᱩᱲ ᱠᱷᱟᱱ ᱢᱤᱫᱴᱮᱱ ᱠᱚᱢᱤᱴᱤ ᱡᱟᱹᱨᱩᱲ ᱵᱚᱱᱟ᱾ ᱟᱨ ᱚᱱᱟ ᱠᱚᱢᱤᱴᱤ ᱫᱚ ᱟᱞᱜᱟ ᱛᱮᱵᱚᱱ ᱢᱮᱱ ᱜᱚᱫᱟ FRC, forest right committee. ᱢᱮᱱᱠᱷᱟᱱ ᱚᱱᱟᱨᱮ ᱯᱮᱭᱟ ᱵᱷᱟᱜᱽ ᱢᱮᱱᱟᱜᱼᱟ᱾ ᱢᱤᱫᱴᱮᱱ ᱫᱚ ᱜᱨᱟᱢ ᱥᱚᱵᱷᱟ, ᱚᱱᱟ ᱜᱨᱟᱢ ᱥᱚᱵᱷᱟ ᱫᱚ ᱢᱮᱱ ᱠᱚᱢᱤᱴᱤ ᱠᱟᱱᱟ᱾ FRC ᱫᱚ ᱢᱤᱫᱴᱮᱱ ᱱᱮᱢᱥᱮᱠ ᱠᱟᱱᱟ, ᱟᱨ ᱚᱱᱟᱨᱮ ᱜᱨᱟᱢ ᱥᱚᱵᱷᱟ ᱠᱟᱱᱟ ᱢᱤᱫ ᱟᱥᱚᱞ ᱠᱚᱢᱤᱴᱤ ᱫᱚ᱾ ᱤᱱᱟᱹ ᱫᱚᱥᱟᱨ ᱛᱟᱦᱮᱱᱟ ᱯᱷᱚᱨᱮᱥᱴ ᱨᱟᱭᱤᱴᱥ ᱠᱚᱢᱤᱴᱤ, FRC᱾ ᱤᱱᱟᱹ ᱛᱮᱥᱟᱨ ᱛᱟᱦᱮᱱᱟ Forest Conservation and Biodiversity Committee᱾ ᱛᱚ ᱯᱮᱭᱟ ᱠᱚᱢᱤᱴᱤ ᱛᱟᱦᱮᱱᱟ ᱢᱤᱫᱴᱮᱱ ᱱᱚᱣᱟ ᱜᱨᱟᱢ ᱥᱚᱵᱷᱟ ᱟᱱᱰᱟᱨ ᱨᱮ ᱵᱟᱨᱭᱟ ᱠᱚᱢᱤᱴᱤ᱾ That means ᱜᱨᱟᱢ ᱥᱚᱵᱷᱟ ᱠᱟᱱᱟ ᱟᱥᱚᱞ ᱠᱚᱢᱤᱴᱤ ᱫᱚ, ᱚᱱᱟ ᱥᱮᱠᱮᱱᱰ ᱨᱮ FRC ᱟᱨ ᱵᱟᱭᱳᱰᱟᱭᱵᱷᱟᱨᱥᱤᱴᱤ ᱠᱚᱢᱤᱴᱤ ᱛᱟᱦᱮᱱᱟ᱾ ᱛᱟᱨ ᱢᱟᱱᱮ ᱯᱷᱚᱨᱮᱥᱴ ᱨᱟᱭᱤᱴᱥ ᱠᱚᱢᱤᱴᱤ ᱢᱟᱱᱮ ᱵᱚᱱ, ᱵᱤᱨ ᱦᱟᱥᱟ ᱨᱮᱭᱟᱜ ᱚᱠᱟᱴᱟᱜ ᱚᱫᱷᱤᱠᱟᱨ, ᱚᱱᱟ ᱨᱮᱭᱟᱜ ᱠᱚᱢᱤᱴᱤ᱾ ᱵᱟᱭᱳᱰᱟᱭᱵᱷᱟᱨᱥᱤᱴᱤ ᱫᱚ ᱱᱚᱣᱟ ᱤᱫᱤ ᱠᱚ ᱫᱚᱦᱚ ᱠᱟᱜᱼᱟ ᱡᱳᱭᱵᱚ ᱵᱳᱭᱪᱤᱛᱨᱚᱢᱚᱭ, ᱛᱟᱨ ᱢᱟᱱᱮ ᱱᱚᱣᱟ ᱵᱤᱨ ᱨᱮ ᱡᱚᱛᱚ ᱞᱮᱠᱟᱱ ᱦᱚᱲ ᱡᱳᱭᱵᱚ ᱵᱳᱭᱪᱤᱛᱨᱚᱢᱚᱭ, ᱛᱟᱨ ᱢᱟᱱᱮ ᱢᱤᱞᱟᱹᱣ ᱠᱟᱛᱮ ᱢᱤᱫᱴᱮᱱ ᱪᱚᱠᱨᱚ ᱞᱮᱠᱟ ᱡᱮᱢᱚᱱ ᱠᱚ ᱛᱟᱦᱮᱸ ᱫᱟᱲᱮᱭᱟᱜ, ᱚᱱᱠᱟᱱᱟᱜ ᱟᱢ ᱢᱤᱫᱴᱮᱱ ᱠᱚᱢᱤᱴᱤ ᱛᱟᱦᱮᱱᱟ᱾ ᱛᱟᱨ ᱢᱟᱱᱮ ᱯᱮᱭᱟ ᱠᱚᱢᱤᱴᱤ ᱛᱟᱦᱮᱱᱟ ᱜᱨᱟᱢ ᱥᱚᱵᱷᱟ ᱞᱮᱠᱟ᱾ ᱛᱚ ᱚᱱᱟ ᱠᱚᱢᱤᱴᱤ ᱦᱚᱭᱛᱳ ᱟᱯᱮ ᱴᱷᱮᱱ ᱢᱮᱱᱟᱜᱼᱟ ᱥᱮ ᱯᱮ ᱵᱮᱱᱟᱣ ᱠᱟᱜᱼᱟ, ᱡᱟᱹᱨᱩᱲᱤᱧ ᱵᱟᱲᱟᱭᱟ᱾ ᱟᱨ ᱱᱚᱣᱟ ᱠᱚᱢᱤᱴᱤ ᱫᱚ ᱢᱮᱠᱥᱤᱢᱟᱢ ᱱᱤᱛᱚᱜ ᱫᱚ ᱪᱤᱨᱟᱝ ᱨᱮ ᱢᱤᱫᱴᱮᱱ ᱨᱮᱧᱡᱟᱨ ᱮ ᱛᱟᱦᱮᱸ ᱠᱟᱱᱟ, ᱫᱚᱛᱚ ᱪᱚ ᱠᱚ ᱢᱮᱛᱟᱭ ᱠᱟᱱ ᱛᱟᱦᱮᱱᱟ, ᱩᱱᱤ ᱞᱤᱰ ᱮᱫ ᱠᱟᱱ ᱛᱟᱦᱮᱱᱟ, ᱩᱱᱤ ᱯᱨᱚᱥᱤᱰᱤᱝ ᱮ ᱵᱮᱱᱟᱣᱮᱫ ᱠᱟᱱ ᱛᱟᱦᱮᱱᱟ᱾ ᱠᱟᱨᱚᱱ ᱟᱢ ᱟᱨ ᱤᱧ ᱚᱱᱟ ᱯᱨᱚᱥᱤᱰᱤᱝ ᱞᱟᱝ ᱚᱞ ᱞᱮᱠᱷᱟᱱ ᱚᱠᱟ ᱠᱚᱨᱮ ᱪᱚᱝ ᱢᱤᱥᱴᱮᱠ ᱦᱩᱭᱩᱜᱼᱟ, ᱵᱟᱨᱮ ᱵᱟᱨ ᱨᱤᱡᱮᱠᱴ ᱦᱤᱡᱩᱜᱼᱟ᱾ ᱚᱱᱟ ᱤᱭᱟᱹᱛᱮ ᱩᱱᱤ ᱫᱚ ᱚᱱᱟ ᱰᱤᱯᱟᱨᱴᱢᱮᱱᱴ ᱨᱮᱱ ᱠᱟᱱᱟ, ᱨᱮᱧᱡᱟᱨ ᱚᱯᱷᱤᱥᱟᱨ ᱮ ᱛᱟᱦᱮᱸ ᱠᱟᱱᱟ, ᱨᱮᱧᱡᱽ ᱚᱯᱷᱤᱥᱟᱨ, ᱩᱱᱤ ᱵᱤᱴ ᱚᱯᱷᱤᱥᱟᱨ, ᱥᱚᱨᱤ, ᱵᱤᱴ ᱚᱯᱷᱤᱥᱟᱨ ᱮ ᱛᱟᱦᱮᱸ ᱠᱟᱱᱟ, ᱩᱱᱤ ᱜᱮ ᱚᱱᱟ ᱯᱨᱚᱥᱤᱰᱤᱝ ᱫᱚ ᱚᱞᱮᱫ ᱠᱟᱱ ᱛᱟᱦᱮᱱᱟ᱾ ᱟᱨ ᱟᱞᱮ ᱪᱤᱨᱟᱝ ᱥᱮᱠᱴᱚᱨ ᱨᱮᱭᱟᱜ ᱛᱤᱱᱟᱹᱜ ᱯᱨᱚᱥᱤᱰᱤᱝ ᱢᱮᱱᱟᱜᱼᱟ, ᱟᱫᱚ ᱡᱚᱛᱚ ᱩᱱᱤ ᱜᱮ ᱚᱞ ᱠᱟᱜᱼᱟ, ᱵᱟᱝ ᱫᱚ ᱱᱮᱯᱟᱞᱟᱜ, ᱵᱟᱝ ᱫᱚ ᱦᱚᱲᱟᱜ, ᱵᱟᱝ ᱫᱚ ᱢᱤᱪᱚᱣᱟᱜ, ᱡᱚᱛᱚᱭ ᱚᱞ ᱠᱟᱜᱼᱟ᱾ এইখিনিতে মই এটা কথা ক'ব পাহৰিলো, ইয়াত আমাৰ উৰাও, মুণ্ডা ভাইসকলেও আছে, হয়তো তেওঁলোকে অসমীয়া, চাওতালী বুজি পায়। যদি অসুবিধা হয়, তেতিয়াহ'লে মই কিছুমান কথা অসমীয়াত ক'ম, আৰু যদি অসুবিধা নহয়, মই চাওতালীত কৈ যাম। ᱛᱚ ᱩᱱᱤ ᱚᱱᱟ ᱠᱚ ᱠᱚᱢᱤᱴᱤ, ᱩᱱᱤ ᱥᱮ ᱚᱱᱟ ᱠᱚ ᱯᱨᱚᱥᱤᱰᱤᱝ ᱚᱞ ᱟᱠᱟᱫ, ᱚᱱᱟ ᱤᱭᱟᱹᱛᱮ ᱚᱱᱟ ᱠᱚᱢᱤᱴᱤ ᱥᱮ ᱚᱱᱟ ᱯᱨᱚᱥᱤᱰᱤᱝ ᱨᱮᱡᱮᱠᱴ ᱨᱮᱭᱟᱜ ᱢᱟᱱᱮ ᱵᱟᱹᱱᱩᱜᱼᱟ᱾ ᱛᱚ ᱚᱱᱟ ᱫᱚ BCDC, ᱟᱯᱮᱭᱟᱜ BCDC ᱦᱚᱭᱛᱳ ᱱᱚᱰᱮᱱᱟᱜ ᱱᱟᱭᱜᱟ BCDC, ᱚᱱᱟ BCDC under ᱨᱮ ᱦᱩᱭᱩᱜᱼᱟ᱾ ᱟᱨ ᱚᱸᱰᱮ ᱫᱚ ᱪᱮᱭᱟᱨᱢᱮᱱ ᱜᱮ ᱩᱱ ᱦᱤᱞᱳᱜ ᱫᱚ ᱚᱱᱟ ᱨᱮᱱ ᱪᱮᱭᱟᱨᱯᱟᱨᱥᱚᱱ ᱮ ᱛᱟᱦᱮᱱᱟ ᱥᱮ ᱯᱨᱤᱥᱟᱭᱰᱤᱝ ᱚᱯᱷᱤᱥᱟᱨ ᱮ ᱛᱟᱦᱮᱱᱟ᱾ ᱟᱨ ᱩᱱᱤ ᱜᱮ ᱚᱱᱟ FRC committee ᱫᱚ ᱟᱡ ᱮ ᱮᱯᱨᱩᱵᱷ ᱛᱟᱯᱮᱭᱟ᱾ ᱟᱨ ᱮᱯᱨᱩᱵᱷ ᱠᱟᱛᱮ BDO ᱥᱮ DFO ᱥᱮ DC ᱫᱷᱟᱹᱵᱤᱡ ᱚᱱᱟ ᱠᱟᱜᱚᱡᱽ ᱪᱟᱞᱟᱜ ᱛᱟᱯᱮᱭᱟ᱾ ᱛᱚ ᱟᱯᱮ ᱴᱷᱮᱱ ᱚᱠᱟᱴᱟᱜ ᱥᱟᱨᱵᱷᱮ ᱦᱩᱭ ᱠᱟᱱ, ᱵᱟᱨᱭᱟ ᱯᱨᱚᱠᱟᱨ ᱛᱮ ᱥᱟᱨᱵᱷᱮ ᱫᱚ ᱦᱩᱭᱩᱜᱼᱟ, ᱦᱚᱭᱛᱳ ᱦᱩᱭ ᱠᱟᱱᱟ ᱥᱮ ᱵᱟᱝ ᱵᱟᱹᱧ ᱞᱟᱹᱭ ᱫᱟᱲᱮᱭᱟᱜᱼᱟ᱾ ᱡᱩᱫᱤ ᱥᱟᱨᱵᱷᱮ ᱦᱩᱭᱩᱜ ᱠᱷᱟᱱ ᱵᱟᱨᱭᱟ ᱯᱨᱚᱠᱟᱨ ᱛᱮ ᱦᱩᱭᱩᱜᱼᱟ, ᱢᱤᱫᱴᱮᱡ ᱫᱚ ᱜᱚᱵᱷᱢᱮᱱᱴ ᱥᱮᱠᱴᱚᱨ ᱛᱮᱠᱚ ᱥᱟᱨᱵᱷᱮᱭᱟ, GPSᱟ, ᱟᱨ ᱢᱤᱫᱴᱮᱡ ᱫᱚ ᱱᱚᱱ ᱜᱚᱵᱷᱢᱮᱱᱴ ᱚᱨᱜᱟᱱᱟᱭᱡᱮᱥᱚᱱ ᱥᱮᱫ ᱛᱮᱦᱚᱸ ᱠᱚ GPSᱟ᱾ ᱟᱞᱮ ᱥᱮᱫ ᱫᱚ ᱢᱮᱠᱥᱤᱢᱟᱢ ᱱᱚᱱ ᱜᱚᱵᱷᱢᱮᱱᱴ ᱚᱨᱜᱟᱱᱟᱭᱡᱮᱥᱚᱱ ᱠᱷᱚᱱ ᱠᱚ ᱠᱟᱹᱢᱤ ᱠᱟᱜᱼᱟ, ᱚᱠᱚᱭ ᱫᱚ 75 ᱵᱚᱪᱷᱚᱨ ᱡᱟᱹᱨᱩᱲᱚᱜ ᱜᱮᱭᱟ ᱢᱮᱱᱛᱮ᱾ ᱠᱟᱨᱚᱱ ᱪᱮᱫ ᱞᱮᱠᱟ ᱟᱵᱚ ᱟᱨ ᱥᱮ ᱢᱤᱫ ᱵᱟᱨ ᱰᱤᱡᱟᱥᱴᱟᱨ, ᱢᱟᱱᱮ ᱫᱩᱨᱡᱳᱜᱽ ᱦᱩᱭ ᱞᱮᱱᱠᱷᱟᱱ, ᱟᱵᱚ ᱫᱚ ᱰᱩᱵᱟᱹ ᱫᱟᱜ ᱦᱮᱡ ᱮᱱᱟ, ᱥᱮ ᱟᱵᱚ ᱛᱟᱞᱟᱨᱮ ᱵᱷᱩᱢᱤᱠᱚᱢᱯᱚ ᱦᱩᱭᱱᱟ, ᱥᱮ ᱟᱵᱚ ᱛᱟᱞᱟᱨᱮ ᱞᱟᱹᱲᱦᱟᱹᱭ ᱦᱩᱭᱱᱟ, ᱛᱚ ᱟᱵᱚ ᱢᱟ ᱟᱭᱢᱟ ᱚᱱᱠᱟ ᱞᱟᱹᱲᱦᱟᱹᱭ ᱦᱩᱭ ᱠᱟᱱᱟ, ᱜᱚᱱᱰᱚᱜᱳᱞ 96, 98 ᱨᱮ ᱟᱨ 2014 ᱨᱮ᱾ ᱛᱚ ᱚᱱᱟ ᱫᱚ ᱱᱚᱣᱟ ᱠᱚᱱᱥᱤᱰᱟᱨᱮᱥᱚᱱ ᱮ ᱢᱮᱱᱫᱟ ᱥᱩᱯᱨᱤᱢ ᱠᱳᱨᱴ ᱫᱚ, ᱡᱮ ᱩᱱᱠᱩ ᱦᱚᱲ ᱚᱱᱟ ᱦᱟᱥᱟ ᱡᱟᱭᱜᱟ ᱨᱮᱭᱟᱜ ᱠᱟᱜᱚᱡᱽ ᱯᱚᱛᱨᱚ ᱟᱫ ᱦᱩᱭ ᱫᱟᱲᱮᱭᱟᱜᱼᱟ, ᱥᱮ ᱚᱸᱰᱮᱱᱟᱜ ᱰᱚᱠᱩᱢᱮᱱᱴᱥ ᱟᱫ ᱦᱩᱭ ᱫᱟᱲᱮᱭᱟᱜᱼᱟ, ᱥᱮ ᱡᱮᱨᱮᱫ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚ ᱞᱟᱹᱜᱤᱫ ᱫᱚ ᱚᱱᱟ ᱢᱤᱫᱴᱮᱱ ᱠᱚᱱᱥᱤᱰᱟᱨᱮᱥᱚᱱ ᱢᱮᱱᱟᱜᱼᱟ᱾ ᱟᱨ ᱚᱠᱟ ᱠᱚ ᱟᱵᱚ ᱥᱟᱭᱚᱛᱛᱚ ᱥᱟᱥᱤᱛ ᱯᱚᱨᱤᱥᱚᱫ ᱨᱮ ᱢᱮᱱᱟᱜ ᱵᱚᱱ, ᱪᱮᱫ ᱞᱮᱠᱟ ᱠᱟᱣᱩᱱᱥᱤᱞ ᱮᱨᱤᱭᱟ ᱨᱮᱱ ᱦᱚᱲ ᱫᱚ ᱵᱤᱥᱮᱥ ᱠᱟᱭᱛᱮ ᱟᱨᱦᱚᱸ ᱠᱚᱱᱥᱤᱰᱟᱨᱮᱥᱚᱱ ᱢᱮᱱᱟᱜᱼᱟ᱾ ᱠᱟᱨᱚᱱ ᱚᱠᱟᱴᱟᱜ ᱥᱩᱯᱨᱤᱢ ᱠᱳᱨᱴ ᱨᱮᱭᱟᱜ ᱚᱨᱰᱟᱨ ᱢᱮᱱᱟᱜᱼᱟ, ᱩᱱᱠᱩ ᱫᱚ ᱚᱱᱟ ᱚᱠᱟᱴᱟᱜ ᱠᱟᱣᱩᱱᱥᱤᱞ ᱠᱚ ᱧᱟᱢ ᱠᱟᱜ ᱥᱮ ᱠᱟᱣᱩᱱᱥᱤᱞ ᱢᱮᱱᱟᱜᱼᱟ, ᱚᱸᱰᱮ ᱫᱚ ᱡᱚᱱᱚᱡᱟᱛᱤᱭᱚ ᱦᱚᱲ ᱠᱚ ᱛᱟᱦᱮᱱᱟ᱾ ᱛᱟᱨ ᱢᱟᱱᱮ ᱚᱠᱚᱭ ᱫᱚ ᱥᱮᱰᱩᱞ ᱴᱨᱟᱭᱤᱵ ᱥᱮ ᱥᱮᱰᱩᱞ ᱠᱟᱥᱴ ᱠᱟᱱᱟ ᱠᱚ, ᱚᱱᱠᱟᱱ ᱠᱚ ᱦᱚᱲ ᱠᱚ ᱛᱟᱦᱮᱱᱟ᱾ ᱚᱱᱟ ᱤᱭᱟᱹᱛᱮ ᱩᱱᱠᱩ ᱦᱚᱲ ᱫᱚ ᱢᱤᱫᱴᱮᱱ ᱤᱠᱟᱹ ᱮᱢᱟ ᱠᱚ ᱡᱚᱲᱟ᱾ ᱛᱟᱨ ᱢᱟᱱᱮ 75 ᱵᱚᱪᱷᱚᱨ ᱨᱮᱭᱟᱜ ᱵᱟᱝ ᱠᱟᱛᱮ ᱩᱱᱠᱩ ᱚᱸᱰᱮ ᱢᱤᱫᱴᱮᱱ ᱠᱚ ᱢᱤᱱᱤᱢᱟᱭᱤᱡᱟ, ᱚᱱᱟ ᱢᱤᱫᱴᱮᱱ ᱥᱤᱥᱴᱮᱢ ᱢᱮᱱᱟᱜ ᱜᱮᱭᱟ, ᱚᱱᱟ ᱫᱚ ᱠᱳᱱᱳ ᱱᱤᱨᱫᱷᱟᱨᱚᱱ ᱵᱟᱹᱱᱩᱜᱼᱟ, ᱟᱭᱤᱱ ᱨᱮᱦᱚᱸ ᱚᱱᱟᱭ ᱢᱮᱱ ᱮᱫᱟ᱾ ᱛᱚ ᱟᱯᱮ ᱱᱚᱰᱮ ᱪᱮᱫ ᱪᱮᱫ ᱚᱫᱷᱤᱠᱟᱨ ᱯᱮ ᱧᱟᱢ ᱫᱟᱲᱮᱭᱟᱜᱼᱟ, ᱪᱮᱫ ᱞᱮᱠᱟᱛᱮ ᱚᱫᱷᱤᱠᱟᱨ ᱯᱮ ᱧᱟᱢᱟ? ᱯᱟᱹᱦᱤᱞ ᱜᱮ ᱟᱯᱮ ᱥᱚᱛᱛᱚᱛᱛᱚᱨ ᱚᱫᱷᱤᱠᱟᱨ, ᱛᱟᱨ ᱢᱟᱱᱮ ᱟᱯᱮᱭᱟᱜ ᱠᱟᱱᱟ ᱢᱮᱱᱛᱮ, ᱟᱯᱮ ᱞᱟᱹᱜᱤᱫ ᱠᱟᱱᱟ ᱢᱮᱱᱛᱮ ᱢᱤᱫᱴᱮᱱ ᱚᱫᱷᱤᱠᱟᱨ ᱢᱮᱱᱟᱜ ᱛᱟᱯᱮᱭᱟ, ᱱᱤᱛ ᱦᱚᱸ ᱢᱮᱱᱟᱜ ᱛᱟᱯᱮᱭᱟ, ᱥᱮ ᱵᱟᱝ? ᱟᱯᱮ ᱯᱮ ᱚᱲᱟᱜ ᱟᱠᱟᱫᱼᱟ, ᱟᱯᱮ ᱱᱚᱰᱮ ᱢᱮᱱᱟᱜ ᱯᱮᱭᱟ, ᱛᱟᱦᱮᱱ ᱠᱟᱱᱟ ᱯᱮ, ᱛᱚ ᱚᱱᱟ ᱨᱮᱭᱟᱜ ᱟᱯᱮᱭᱟᱜ ᱢᱤᱫᱴᱮᱱ ᱚᱫᱷᱤᱠᱟᱨ ᱢᱮᱱᱟᱜ ᱛᱟᱯᱮᱭᱟ᱾ ᱥᱚᱛᱛᱚᱛᱛᱚᱨ ᱢᱟᱱᱮ ᱟᱯᱮᱭᱟᱜ ᱜᱚᱜ ᱞᱟᱹᱜᱤᱫ, ᱟᱯᱮ ᱞᱟᱹᱜᱤᱫ, ᱟᱯᱮᱭᱟᱜ ᱠᱟᱱᱟ ᱢᱮᱱᱛᱮ ᱢᱤᱫᱴᱮᱱ ᱚᱫᱷᱤᱠᱟᱨ ᱢᱮᱱᱟᱜ ᱛᱟᱯᱮᱭᱟ᱾ ᱫᱚᱥᱟᱨ ᱠᱟᱛᱷᱟ ᱦᱩᱭᱱᱟ ᱵᱮᱵᱚᱦᱟᱨ ᱚᱫᱷᱤᱠᱟᱨ᱾ ᱛᱟᱨ ᱢᱟᱱᱮ ᱟᱯᱮ ᱱᱚᱰᱮ ᱛᱟᱦᱮᱸ ᱠᱟᱛᱮ ᱱᱚᱣᱟ ᱯᱮ ᱵᱮᱵᱚᱦᱟᱨ ᱫᱟᱲᱮᱭᱟᱜᱼᱟ᱾ ᱪᱮᱫ ᱪᱮᱫ ᱨᱮᱯᱮ ᱵᱮᱵᱚᱦᱟᱨ ᱫᱟᱲᱮᱭᱟᱜᱼᱟ? ᱪᱟᱥᱵᱟᱥ ᱨᱮᱯᱮ ᱵᱮᱵᱚᱦᱟᱨ ᱫᱟᱲᱮᱭᱟᱜᱼᱟ, ᱥᱮ ᱥᱠᱩᱞ ᱥᱮ ᱦᱚᱥᱯᱤᱴᱟᱞ ᱥᱮ ᱦᱚᱸᱜᱼᱚᱭ ᱰᱟᱦᱟᱨ ᱠᱚ ᱵᱮᱱᱟᱣ ᱠᱟᱜ, ᱚᱱᱟ ᱨᱮᱭᱟᱜ ᱟᱯᱮ ᱯᱮ ᱵᱮᱵᱚᱦᱟᱨ ᱫᱟᱲᱮᱭᱟᱜᱼᱟ᱾ ᱚᱱᱟ ᱚᱠᱟᱴᱟᱜ ᱦᱟᱥᱟ ᱯᱮ ᱮᱥᱮᱫ ᱠᱟᱜ ᱵᱤᱨ ᱦᱟᱥᱟ, ᱚᱱᱟ ᱟᱯᱮ ᱯᱮ ᱵᱮᱵᱚᱦᱟᱨ ᱫᱟᱲᱮᱭᱟᱜᱼᱟ ᱟᱨ ᱚᱱᱟ ᱨᱮᱭᱟᱜ ᱟᱯᱮ ᱚᱫᱷᱤᱠᱟᱨ ᱢᱮᱱᱟᱜ ᱛᱟᱯᱮᱭᱟ, ᱥᱮ ᱟᱹᱱ ᱥᱮ ᱥᱚᱨᱠᱟᱨ ᱫᱚ ᱚᱱᱟ ᱵᱮᱵᱚᱦᱟᱨ ᱨᱮᱭᱟᱜ ᱦᱚᱠ ᱟᱹᱭᱫᱟᱹᱨ ᱮᱢᱟ ᱯᱮ ᱠᱟᱱᱟ᱾ ᱫᱚᱥᱟᱨ ᱠᱟᱛᱷᱟ ᱦᱩᱭᱱᱟ ᱦᱚᱦᱟᱭ ᱟᱨ ᱵᱤᱠᱟᱥᱚᱨ ᱚᱫᱷᱤᱠᱟᱨ᱾ ᱛᱟᱨ ᱢᱟᱱᱮ ᱟᱯᱮ ᱱᱚᱰᱮ ᱜᱚᱲᱚ, ᱟᱯᱮ ᱡᱮᱢᱚᱱ ᱜᱚᱲᱚ ᱯᱮ ᱧᱟᱢ ᱟᱨ ᱡᱮᱢᱚᱱ ᱯᱮ ᱞᱟᱦᱟᱱᱛᱤ ᱫᱟᱲᱮᱭᱟᱜ᱾ ᱪᱮᱫ ᱞᱮᱠᱟᱛᱮ ᱜᱚᱲᱚ ᱯᱮ ᱧᱟᱢᱟ ᱟᱨ ᱪᱮᱫ ᱞᱮᱠᱟᱛᱮ ᱯᱮ ᱞᱟᱦᱟᱱᱛᱤ ᱫᱟᱲᱮᱭᱟᱜᱼᱟ? ᱱᱚᱰᱮ ᱟᱵᱚᱣᱟᱜ ᱚᱫᱷᱤᱠᱟᱨ ᱢᱮᱱᱟᱜᱼᱟ ᱥᱮ ᱟᱯᱮᱭᱟᱜ ᱚᱫᱷᱤᱠᱟᱨ ᱢᱮᱱᱟᱜᱼᱟ ᱪᱮᱫ ᱪᱮᱫ? ᱡᱮ ᱱᱚᱰᱮ ᱦᱟᱹᱠᱩ ᱯᱮ ᱜᱚᱡ ᱫᱟᱲᱮᱭᱟᱠᱚᱣᱟ, ᱟᱨ ᱱᱚᱰᱮ ᱟᱯᱮ ᱠᱟᱴᱠᱚᱢ ᱯᱮ ᱥᱟᱵ ᱫᱟᱲᱮ ᱠᱚᱣᱟ, ᱱᱚᱰᱮ ᱠᱟᱱᱴᱟ ᱠᱩᱪᱟᱹ ᱯᱮ ᱟᱹᱠᱷᱨᱤᱧ ᱫᱟᱲᱮᱭᱟᱜᱼᱟ, ᱱᱚᱰᱮᱱ ᱠᱚ ᱨᱚᱠᱚᱡ ᱯᱮ ᱟᱹᱠᱷᱨᱤᱧ ᱫᱟᱲᱮ ᱠᱚᱣᱟ, ᱚᱱᱟ ᱫᱚ ᱟᱯᱮᱭᱟᱜ ᱴᱨᱟᱰᱤᱥᱚᱱᱟᱞ ᱨᱟᱭᱤᱴᱥ ᱠᱟᱱᱟ, ᱚᱱᱟ ᱫᱚ ᱟᱯᱮᱭᱟᱜ, ᱢᱟᱱᱮ ᱚᱠᱟ ᱯᱮ ᱛᱟᱦᱮᱸ ᱢᱮᱱᱟᱜ ᱯᱮ, ᱚᱱᱟ ᱨᱮᱭᱟᱜ ᱚᱫᱷᱤᱠᱟᱨ ᱠᱟᱱᱟ᱾ ᱢᱮᱱᱠᱷᱟᱱ ᱚᱱᱟ ᱛᱟᱞᱟᱨᱮ ᱥᱚᱨᱠᱟᱨ ᱫᱚ ᱱᱚᱣᱟ ᱨᱮᱥᱴᱨᱤᱠᱥᱚᱱ ᱮ ᱵᱮᱱᱟᱣ ᱟᱠᱟᱫᱼᱟ ᱡᱮ ᱚᱱᱟ ᱥᱮᱸᱫᱽᱨᱟ ᱥᱮ ᱚᱱᱟ ᱵᱤᱡᱽᱱᱮᱥ ᱥᱤᱥᱴᱮᱢ ᱫᱚ ᱵᱟᱝ᱾ ᱟᱫᱚᱢ ᱦᱚᱲ ᱫᱚ ᱪᱮᱫ ᱞᱮᱠᱟ, ᱱᱤᱛᱚᱜ ᱥᱚᱨᱠᱟᱨ ᱫᱚ ᱵᱟᱨᱭᱟ ᱟᱹᱱ ᱚᱱᱟ ᱠᱚᱭ ᱚᱪᱚᱜ ᱟᱠᱟᱫ, ᱚᱱᱟ ᱟᱯᱮᱭᱟᱜ ᱚᱱᱟ ᱯᱷᱚᱨᱮᱥᱴ ᱨᱮᱭᱟᱜ ᱚᱠᱟ ᱚᱫᱷᱤᱠᱟᱨ ᱢᱮᱱᱟᱜ ᱛᱟᱯᱮᱭᱟ, ᱚᱱᱟ ᱚᱫᱷᱤᱠᱟᱨ ᱠᱷᱚᱱ ᱚᱱᱟ ᱦᱟᱹᱠᱩ ᱜᱚᱡ